ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱫᱚᱦᱚᱭᱟ᱾ ᱯᱩᱨᱱᱚ ᱪᱚᱱᱫᱨᱚ ᱦᱟᱸᱥᱫᱟ, ᱟᱨ ᱵᱷᱚᱸᱡᱽ ᱫᱤᱥᱚᱢ ᱯᱟᱨᱜᱟᱱᱟ ᱢᱚᱦᱚᱞ ᱜᱚᱰᱮᱛ᱾ ᱟᱫᱚ ᱟᱹᱞᱤᱧ ᱡᱤᱨᱟᱹᱣ ᱥᱟᱱᱟᱭᱮᱫ ᱞᱤᱧᱟ ᱵᱮᱴᱟ ᱟᱹᱰᱤ ᱞᱚᱜᱚᱱ, ᱟᱹᱰᱤ ᱥᱮᱨᱢᱟ ᱞᱤᱧ ᱠᱟᱹᱢᱤ ᱠᱮᱜᱼᱟ᱾ ᱟᱫᱚ ᱡᱟᱹᱛᱤ ᱥᱟᱶᱛᱟ ᱨᱮᱱᱟᱜ ᱠᱟᱹᱢᱤ ᱠᱷᱚᱱ ᱡᱤᱨᱟᱹᱣ ᱞᱟᱹᱜᱤᱫ ᱟᱸᱥ ᱢᱮᱱᱟᱜ ᱛᱟᱹᱞᱤᱧᱟ ᱟᱹᱰᱤ ᱞᱚᱜᱚᱱ᱾ ᱟᱫᱚ ᱚᱱᱟ ᱟᱹᱞᱤᱧ ᱟᱹᱯᱤᱞᱮᱜᱼᱟ ᱞᱤᱧ, ᱵᱟᱨᱚᱢᱵᱟᱨ ᱞᱤᱧ ᱢᱮᱛᱟ ᱠᱤᱱ ᱜᱮᱭᱟ, ᱪᱷᱩᱴᱤ ᱤᱢᱟᱹᱧ ᱯᱮ, ᱜᱚᱰᱮᱛ ᱞᱮᱠᱟᱱ ᱠᱟᱹᱢᱤ ᱫᱚ ᱨᱟᱣᱟᱞ ᱠᱟᱹᱢᱤ ᱵᱟᱝ ᱠᱟᱱᱟ, ᱜᱚᱴᱟ ᱫᱤᱥᱚᱢ ᱫᱟᱬᱟ ᱦᱩᱭᱩᱜᱼᱟ ᱨᱮᱸᱜᱮᱡ ᱛᱮᱛᱟᱝ ᱛᱮ᱾ ᱟᱫᱚ ᱜᱚᱢᱠᱮ, ᱡᱟᱦᱟᱸ ᱞᱮᱠᱟ ᱱᱤᱛᱚᱜ ᱱᱟᱦᱟᱜ ᱧᱮᱞᱚᱜ ᱠᱟᱱᱟ ᱱᱟᱦᱟᱜ, ᱡᱟᱝ ᱵᱟᱦᱟ ᱛᱩᱯᱩ ᱱᱟᱹᱭ ᱜᱷᱟᱴ ᱠᱚᱨᱮ ᱱᱟᱦᱟᱜ ᱡᱟᱝ ᱵᱟᱦᱟ ᱵᱚᱱ ᱛᱩᱯᱩᱭᱟ ᱱᱟᱦᱟᱜ᱾ ᱪᱮᱫᱟᱜ ᱱᱚᱣᱟ ᱫᱚ ᱞᱟᱹᱠᱛᱤᱭᱟᱱ ᱠᱟᱱᱟ? ᱪᱮᱫᱟᱜ ᱵᱚᱱ ᱡᱟᱝ ᱵᱟᱦᱟ ᱪᱮᱫᱟᱜ ᱵᱚᱱ ᱵᱚᱦᱮᱞᱟ? ᱟᱨ ᱪᱮᱫᱟᱜ ᱡᱤᱞᱤᱧ ᱰᱟᱦᱟᱨ ᱵᱚᱱ ᱩᱰᱩᱠᱟ? ᱡᱟᱝ ᱵᱟᱦᱟ ᱵᱚᱦᱮᱞ ᱞᱟᱹᱠᱛᱤ ᱢᱮᱱᱟᱜᱼᱟ ᱵᱮᱴᱟ᱾ ᱯᱩᱭᱞᱩ ᱠᱟᱛᱷᱟ ᱢᱟ ᱱᱚᱰᱮ ᱞᱤᱧ ᱢᱮᱱᱟ, ᱡᱟᱝ ᱪᱮᱫᱟᱜ ᱵᱟᱦᱟ ᱵᱚᱱ ᱢᱮᱛᱟᱜᱼᱟ? ᱢᱮᱱᱟ ᱠᱚ ᱴᱷᱟᱹᱠᱩᱨ ᱦᱟᱲᱟᱢ ᱴᱷᱟᱹᱠᱩᱨ ᱵᱩᱲᱦᱤ ᱡᱮᱛᱮ ᱵᱮᱲᱮ ᱱᱚᱣᱟ ᱚᱜᱚᱢ ᱟᱠᱟ ᱫᱚᱨᱭᱟ ᱛᱟᱞᱟᱨᱮ ᱪᱤᱞᱤ ᱦᱚᱸ ᱵᱟᱭ ᱧᱮᱞ ᱧᱟᱢ ᱞᱮᱫ ᱠᱚᱣᱟ, ᱩᱱ ᱡᱚᱦᱚᱜ ᱡᱤᱵᱽ ᱡᱤᱭᱟᱹᱞᱤ ᱡᱤᱱᱛᱤ ᱯᱤᱯᱤᱲᱤ ᱪᱟᱨᱪᱟᱣ ᱵᱟᱨᱛᱟᱣ ᱞᱟᱹᱜᱤᱫ ᱩᱱᱠᱤᱱ ᱠᱤᱱ ᱟᱸᱥ ᱞᱮᱫ ᱠᱤᱱ ᱫᱚᱦᱚ ᱞᱮᱫᱼᱟ᱾ ᱟᱫᱚ ᱚᱱᱠᱟ ᱜᱮ ᱟᱹᱰᱤ ᱨᱚᱠᱚᱢ ᱟᱵᱚ ᱢᱟᱹᱱᱢᱤ ᱡᱟᱱᱟᱢᱚᱜ ᱢᱟᱲᱟᱝ ᱨᱮ ᱟᱹᱰᱤ ᱩᱛᱟᱹᱨ ᱡᱤᱵᱽ ᱡᱤᱭᱟᱹᱞᱤ ᱡᱤᱱᱛᱤ ᱯᱤᱯᱤᱲᱤ ᱠᱤᱱ ᱵᱮᱱᱟᱣ ᱞᱮᱫ ᱠᱚᱣᱟ, ᱢᱮᱱᱠᱷᱟᱱ ᱢᱟᱹᱱᱢᱤ ᱫᱚ ᱟᱹᱰᱤ ᱛᱟᱭᱚᱢᱮ ᱵᱮᱱᱟᱣᱟ᱾ ᱛᱚ ᱢᱟᱹᱱᱢᱤ ᱵᱮᱱᱟᱣ ᱯᱟᱹᱪᱷᱞᱟᱹ ᱨᱮ ᱟᱹᱠᱤᱱ ᱥᱟᱦᱟᱨᱟ ᱠᱤᱱ ᱦᱟᱛᱟᱣ ᱞᱮᱫᱼᱟ᱾ ᱩᱱᱠᱤᱱ ᱫᱚᱠᱤᱱ ᱦᱩᱭᱩᱜ ᱠᱟᱱᱟ ᱟᱵᱚ ᱦᱟᱸᱥ ᱦᱟᱸᱥᱞᱤ ᱪᱮᱬᱮ᱾ ᱦᱟᱸᱥ ᱦᱟᱸᱥᱞᱤ ᱪᱮᱬᱮ ᱡᱟᱦᱟᱸ ᱠᱚ ᱵᱮᱱᱟᱣ ᱞᱮᱫ ᱠᱤᱱᱟᱭ, ᱩᱱᱤ ᱦᱚᱸ ᱴᱷᱟᱹᱠᱩᱨ ᱦᱟᱲᱟᱢ, ᱩᱱᱤ ᱫᱚ ᱱᱟᱦᱟᱜ ᱞᱤᱴᱟᱹ ᱜᱚᱰᱮᱛᱮ ᱵᱮᱱᱟᱣ ᱞᱮᱫ ᱠᱤᱱᱟ ᱥᱤᱨᱚᱢ ᱜᱮᱞᱮ ᱨᱤᱱ, ᱥᱤᱨᱚᱢ ᱵᱟᱦᱟ ᱡᱟᱦᱟᱸ, ᱚᱱᱟ ᱜᱮᱞᱮ ᱠᱚᱜᱼᱟ, ᱚᱱᱟ ᱥᱤᱨᱚᱢ ᱵᱟᱦᱟ ᱜᱮ ᱱᱟᱦᱟᱜ ᱠᱚ ᱢᱮᱛᱟᱜ ᱠᱟᱱᱟ ᱡᱟᱝ ᱵᱟᱦᱟ ᱫᱚ᱾ ᱟᱨ ᱚᱱᱟ ᱵᱟᱦᱟ ᱪᱮᱛᱟᱱ ᱨᱮᱜᱮ ᱴᱷᱟᱹᱠᱩᱨ ᱦᱟᱲᱟᱢ ᱟᱡᱟᱜ ᱢᱟᱹᱭᱞᱟᱹ ᱞᱟᱴᱷᱟ ᱠᱟᱛᱮ ᱩᱱᱠᱤᱱ ᱡᱤᱵᱽ ᱫᱟᱱᱮ ᱮᱢᱟᱫ ᱠᱤᱱ ᱛᱟᱦᱮᱸᱫ᱾ ᱟᱨ ᱚᱱᱮ ᱚᱱᱟ ᱡᱟᱝ ᱵᱟᱦᱟ ᱜᱮ ᱱᱤᱛ ᱫᱚ ᱟᱵᱚ ᱚᱱᱟ ᱡᱟᱝ ᱵᱟᱦᱟ ᱵᱚᱱ ᱟᱹᱛᱩᱭᱮᱜᱼᱟ᱾ ᱛᱚ ᱡᱟᱝ ᱵᱟᱦᱟ ᱪᱮᱫᱟᱜ ᱵᱚᱱ ᱟᱹᱛᱩᱭᱟ, ᱚᱱᱟ ᱨᱮᱱᱟᱜ ᱛᱷᱩᱛᱤ ᱫᱚ ᱟᱹᱰᱤ ᱩᱛᱟᱹᱨ ᱢᱮᱱᱟᱜᱼᱟ᱾ ᱪᱤᱠᱟᱹᱛᱮ ᱟᱵᱚ ᱵᱚᱱ ᱵᱟᱲᱟᱭᱟ, ᱟᱵᱚ ᱚᱜᱚᱢ ᱫᱚᱨᱭᱟ ᱛᱟᱞᱟ ᱠᱷᱚᱱ ᱟᱵᱚ ᱢᱟᱹᱱᱢᱤ ᱵᱚᱱ ᱯᱟᱨᱪᱟᱣ ᱞᱮᱱᱟ ᱚᱜᱚᱢ ᱫᱚᱨᱭᱟ ᱛᱟᱞᱟᱨᱮ᱾ ᱛᱚ ᱚᱱᱟ ᱚᱜᱚᱢ ᱫᱚᱨᱭᱟ ᱨᱮ ᱥᱮᱴᱮᱨᱚᱜ ᱞᱟᱹᱜᱤᱫ ᱫᱚ ᱱᱟᱹᱭ ᱱᱟᱞᱟ, ᱱᱟᱹᱭ ᱱᱟᱞᱟ ᱜᱮ ᱦᱩᱭᱩᱜ ᱠᱟᱱᱟ ᱦᱚᱨ᱾ ᱟᱫᱚ ᱚᱱᱟᱛᱮ ᱞᱤᱸᱜᱤᱱ ᱫᱟᱜ ᱨᱮ ᱟᱵᱚ ᱫᱚᱵᱚᱱ ᱡᱟᱝ ᱵᱟᱦᱟ ᱵᱚᱱ ᱟᱹᱛᱩᱭᱟ᱾ ᱚᱱᱟ ᱞᱤᱸᱜᱤᱱ ᱫᱟᱜ ᱫᱚ ᱞᱤᱸᱜᱤ ᱞᱤᱸᱜᱤ ᱛᱮ, ᱞᱤᱸᱜᱤ ᱞᱤᱸᱜᱤ ᱛᱮ ᱥᱮᱴᱮᱨᱚᱜᱼᱟ ᱚᱜᱚᱢ ᱫᱚᱨᱭᱟ ᱛᱮ, ᱚᱠᱟ ᱠᱷᱚᱱ ᱵᱚ ᱦᱮᱡ ᱞᱮᱱᱟ ᱟᱨ ᱚᱸᱰᱮ ᱜᱮᱵᱚᱱ ᱨᱩᱣᱟᱹᱲᱟ᱾ ᱟᱨᱦᱚᱸ ᱚᱸᱰᱮ ᱠᱷᱚᱱ ᱪᱮᱫ ᱵᱚᱱ ᱪᱤᱠᱟᱹᱜᱼᱟ, ᱚᱱᱟ ᱢᱟ ᱟᱹᱰᱤ ᱠᱟᱛᱷᱟ ᱠᱟᱱᱟ᱾ ᱡᱟᱦᱳ, ᱟᱵᱚ ᱛᱷᱩᱛᱤ ᱵᱤᱱᱛᱤ ᱨᱮ ᱚᱱᱠᱟ ᱞᱮ ᱟᱸᱡᱚᱢᱟ᱾ ᱟᱫᱚ ᱜᱚᱢᱠᱮ, ᱡᱟᱦᱟᱸ ᱞᱮᱠᱟ ᱫᱤᱥᱚᱢ ᱡᱟᱦᱟᱸ ᱞᱮᱠᱟ ᱱᱟᱦᱟᱜ ᱡᱩᱜᱽ ᱫᱚ ᱢᱮᱱᱫᱚ ᱟᱹᱨᱩ ᱛᱮᱜᱮ ᱪᱟᱞᱟᱜ ᱠᱟᱱᱟ, ᱟᱵᱚ ᱦᱚᱸ ᱚᱱᱠᱟ ᱜᱩᱨᱞᱟᱹ ᱪᱟᱞᱟᱜ ᱠᱟᱱᱟ ᱵᱚᱱ᱾ ᱢᱮᱱᱠᱷᱟᱱ ᱟᱹᱰᱤ ᱜᱟᱱ ᱦᱚᱲ ᱱᱚᱣᱟ ᱡᱟᱝ ᱵᱟᱦᱟ ᱛᱩᱯᱩᱱᱟᱹᱭ ᱜᱷᱟᱴ ᱛᱮ ᱵᱟᱝ ᱠᱚ ᱦᱤᱡᱩᱜ ᱠᱟᱱᱟ, ᱡᱟᱝ ᱵᱟᱦᱟ ᱵᱟᱝ ᱠᱚ ᱵᱚᱦᱮᱞᱮᱫᱼᱟ᱾ ᱟᱫᱚ ᱚᱠᱟ ᱠᱚᱨᱮ ᱠᱚ ᱵᱚᱦᱮᱞᱮᱫᱼᱟ? ᱢᱚᱴᱷᱮ ᱜᱮ ᱵᱟᱝ ᱠᱚ ᱵᱚᱦᱮᱞᱮᱜᱼᱟ᱾ ᱪᱤᱠᱟᱹᱭᱮᱫᱼᱟ ᱠᱚ ᱛᱚᱵᱮ ᱚᱱᱟ ᱡᱟᱝ ᱵᱟᱦᱟ ᱫᱚ? ᱚᱱᱟ ᱫᱚ ᱱᱟᱦᱟᱜ ᱛᱚᱯᱟᱭᱮᱫ ᱠᱚ᱾ ᱮ ᱵᱮᱴᱟ, ᱛᱚᱯᱟ ᱞᱮᱠᱷᱟᱱ ᱫᱚᱭᱟ ᱩᱱᱤ ᱫᱚ ᱠᱷᱮᱨᱣᱟᱲ ᱵᱚᱝᱥᱚ ᱨᱤᱱᱤᱡ ᱦᱚᱲ ᱜᱮ ᱵᱟᱝ ᱠᱟᱱᱟᱭ, ᱟᱵᱚ ᱫᱚᱵᱚᱱ ᱵᱟᱲᱟᱭᱟ᱾ ᱪᱤᱠᱟᱹᱛᱮ? ᱡᱩᱫᱤ ᱵᱟᱢ ᱫᱟᱲᱮᱭᱟᱜᱼᱟ, ᱛᱚᱵᱮ ᱢᱟᱹᱡᱷᱤ ᱴᱷᱮᱱ ᱤᱠᱟᱹ ᱠᱷᱚᱡᱚᱜ ᱢᱮ, ᱟᱨ ᱡᱟᱦᱟᱸ ᱞᱮᱠᱟ ᱨᱮᱜᱮ ᱩᱱᱤ ᱚᱣᱟᱨ ᱢᱮᱭᱟᱭ, ᱡᱟᱝ ᱵᱟᱦᱟ ᱵᱚᱦᱮᱞ ᱠᱷᱚᱱ ᱫᱚ ᱟᱢᱮ ᱥᱚᱦᱚᱫ ᱫᱚᱭ ᱮᱢᱟᱢ ᱜᱮᱭᱟ᱾ ᱟᱨ ᱟᱞᱮ ᱚᱱᱟ ᱠᱚᱨᱮ ᱞᱮ ᱧᱮᱞᱮᱫ ᱠᱚᱜᱮᱭᱟ, ᱡᱟᱦᱟᱸᱭ ᱵᱟᱭ ᱫᱟᱲᱮᱭᱟᱜ ᱠᱟᱱᱟ, ᱱᱮᱥ ᱚᱱᱟ ᱟᱞᱮ ᱟᱹᱛᱩ ᱨᱮ ᱢᱤᱫᱴᱟᱝ ᱦᱚᱲ, ᱩᱱᱤ 12 ᱵᱚᱨᱥᱚ ᱠᱷᱚᱱ ᱵᱟᱹᱲᱛᱤ ᱟᱡ ᱵᱟᱵᱟᱭ ᱫᱚᱦᱚ ᱟᱠᱟᱫᱮᱭᱟ, ᱩᱱᱤ ᱦᱚᱲ ᱞᱮ ᱤᱫᱤ ᱦᱚᱪᱚᱭᱮᱭᱟ ᱟᱨ ᱚᱱᱟ ᱦᱚᱸ ᱟᱞᱮ ᱞᱮ ᱟᱭᱳᱡᱚᱱᱮᱭᱟ᱾ ᱪᱤᱠᱟᱹᱛᱮ? ᱩᱱᱤ ᱵᱟᱹᱱᱩᱜ ᱟᱱ ᱛᱟᱭᱟ ᱥᱚᱢᱵᱚᱞ, ᱵᱟᱭ ᱤᱫᱤ ᱫᱟᱲᱮᱭᱟᱭᱟ, ᱛᱚᱵᱮ ᱟᱹᱛᱩ ᱦᱚᱲ ᱵᱚᱱ ᱢᱮᱥᱟᱜᱼᱟ ᱟᱨ ᱱᱩᱭ ᱡᱟᱝ ᱵᱟᱦᱟ ᱵᱚᱱ ᱟᱨ ᱜᱚᱢᱠᱮ, ᱡᱟᱦᱟᱸ ᱞᱮᱠᱟ ᱢᱤᱫᱴᱤᱡ ᱥᱤᱥᱴᱮᱢ ᱨᱮ ᱫᱚ ᱱᱟᱦᱟᱜ ᱯᱮ ᱩᱰᱩᱠᱮᱜᱼᱟ, ᱡᱟᱦᱟᱸ ᱞᱮᱠᱟ ᱥᱩᱫᱩᱜ ᱥᱟᱠᱟᱢ ᱱᱟᱦᱟᱜ, ᱡᱟᱦᱟᱸ ᱞᱮᱠᱟ ᱚᱠᱚᱭ ᱵᱟᱭ ᱮᱢᱟᱢ ᱠᱷᱟᱱ ᱩᱱᱤ ᱵᱟᱝ ᱯᱮ ᱛᱩᱯᱩ ᱦᱚᱪᱚᱭᱟ, ᱱᱚᱣᱟ ᱫᱚ ᱢᱤᱫᱴᱤᱡ ᱪᱮᱫ ᱞᱮᱠᱟᱱᱟᱜ ᱱᱚᱣᱟ? ᱵᱟᱝᱜᱮ, ᱵᱟᱭ ᱮᱢᱟ ᱢᱮᱱᱠᱷᱟᱱ ᱛᱩᱯᱩ ᱫᱚ ᱵᱟᱞᱮ ᱛᱩᱯᱩ ᱦᱚᱪᱚᱣᱟᱭᱟ᱾ ᱟᱹᱞᱤᱧ ᱫᱚ ᱵᱟᱹᱞᱤᱧ ᱢᱮᱱᱮᱜᱼᱟ, ᱱᱚᱣᱟ ᱫᱚ ᱟᱥᱮᱠᱟᱭ ᱢᱮᱱ ᱟᱠᱟᱫᱼᱟ, ᱟᱫᱚ ᱟᱹᱞᱤᱧᱟᱜ ᱠᱟᱛᱷᱟ ᱫᱚ ᱵᱟᱝ ᱠᱟᱱᱟ᱾ ᱛᱚᱵᱮ ᱟᱞᱮ ᱟᱥᱮᱠᱟ ᱦᱚᱸ ᱟᱞᱮ ᱱᱚᱣᱟ ᱯᱟᱨᱜᱟᱱᱟ ᱢᱚᱦᱚᱞ ᱟᱨ ᱢᱩᱠᱟᱹᱢ ᱠᱚᱨᱮ ᱦᱮᱡ ᱠᱟᱛᱮ ᱫᱚᱨᱵᱟᱨ ᱟᱠᱟᱫ, ᱟᱞᱮ ᱥᱟᱞᱟᱜ ᱫᱩᱲᱩᱵ ᱟᱠᱟᱱᱟ᱾ ᱟᱫᱚ ᱩᱱᱤᱭᱟᱜ ᱫᱤᱥ ᱦᱩᱫᱤᱥ ᱟᱞᱮ ᱦᱚᱸᱞᱮ ᱵᱩᱡᱷᱟᱹᱣᱮᱫ ᱜᱮᱭᱟ᱾ ᱛᱚ ᱚᱱᱟ ᱡᱤᱱᱤᱥ ᱛᱮ ᱚᱱᱟ ᱵᱟᱨᱭᱟ ᱟᱵᱚᱣᱟᱜ ᱩᱯᱠᱟᱹᱨ ᱨᱮ ᱦᱤᱡᱩᱜᱼᱟ᱾ ᱢᱤᱫᱴᱟᱝ ᱫᱚ ᱡᱟᱦᱟᱸᱭ ᱵᱤᱴᱚᱞ ᱠᱚᱜᱼᱟᱭ ᱩᱱᱠᱩ ᱠᱚᱠᱚ ᱫᱷᱚᱨᱟᱜᱼᱟ᱾ ᱚᱠᱚᱭᱟᱜ ᱯᱚᱨᱤᱵᱟᱨ ᱡᱩᱫᱤ ᱚᱠᱚᱭ ᱦᱚᱱ ᱦᱚᱯᱚᱱ ᱠᱚᱠᱚ ᱡᱩᱫᱤ ᱠᱚ ᱵᱤᱴᱚᱞ ᱠᱚᱜᱼᱟ, ᱨᱮᱦᱮᱫ ᱵᱤᱴᱚᱞ ᱠᱚ ᱦᱩᱭ ᱠᱚᱜᱼᱟ, ᱩᱱᱠᱩ ᱚᱸᱰᱮ ᱠᱚ ᱫᱷᱚᱨᱟᱜᱼᱟ᱾ ᱟᱨ ᱢᱤᱫᱴᱟᱝ ᱫᱚ ᱠᱟᱛᱷᱟ ᱦᱩᱭᱩᱜ ᱠᱟᱱᱟ ᱱᱚᱣᱟ, ᱪᱮᱫ ᱪᱮᱫ ᱛᱮ ᱩᱱᱤ ᱦᱟᱱᱟᱥ ᱦᱩᱭ ᱟᱠᱟᱱᱟ, ᱪᱮᱫ ᱦᱟᱱᱟᱥ ᱠᱟᱱ ᱛᱟᱭᱟ, ᱵᱟᱝ ᱫᱚ ᱯᱟᱨᱠᱚᱢ ᱦᱟᱱᱟᱥ, ᱵᱟᱝ ᱫᱚ ᱜᱟᱹᱰᱤ ᱢᱚᱴᱚᱨ ᱛᱮ, ᱵᱟᱝ ᱫᱚ ᱵᱟᱵᱮᱨ ᱛᱮ, ᱵᱟᱝ ᱫᱚ ᱪᱷᱩᱨᱤ ᱠᱩᱴᱨᱤ ᱛᱮ, ᱵᱟᱝ ᱫᱚ ᱮᱢᱟᱱ ᱛᱮᱢᱟᱱ ᱟᱹᱰᱤ ᱩᱛᱟᱹᱨ ᱦᱟᱱᱟᱥ ᱢᱮᱱᱟᱜᱼᱟ, ᱟᱹᱰᱤ ᱨᱚᱠᱚᱢ ᱦᱟᱱᱟᱥ ᱢᱮᱱᱟᱜᱼᱟ, ᱜᱟᱹᱰᱤ ᱢᱚᱴᱚᱨ ᱛᱮᱦᱚᱸ ᱠᱚ ᱜᱩᱡᱩᱜ ᱠᱟᱱᱟ᱾ ᱛᱚᱵᱮ ᱚᱱᱮ ᱚᱱᱟ ᱡᱤᱱᱤᱥ, ᱛᱚ ᱩᱱᱠᱩ ᱞᱟᱹᱜᱤᱫ ᱜᱷᱟᱴ ᱨᱮᱫᱚ ᱥᱚᱢᱟᱱ ᱴᱷᱟᱶ ᱫᱚ ᱵᱟᱹᱱᱩᱜ ᱟᱱᱟ᱾ ᱪᱮᱠᱟᱛᱮ? ᱩᱱᱠᱩ ᱥᱚᱢᱟᱱ ᱴᱷᱟᱶ ᱨᱮᱠᱚ ᱢᱤᱫ ᱡᱟᱭᱜᱟ ᱨᱮᱠᱚ ᱩᱢ ᱞᱮᱱᱠᱷᱟᱱ ᱵᱚᱸᱜᱟ ᱵᱩᱨᱩ ᱠᱚ ᱵᱟᱹᱲᱤᱡᱚᱜᱼᱟ ᱢᱮᱱᱛᱮ ᱟᱵᱚᱣᱟᱜ ᱥᱮᱫᱟᱭ ᱠᱷᱚᱱ ᱦᱟᱯᱲᱟᱢ ᱠᱚ ᱯᱟᱹᱛᱭᱟᱹᱣ ᱠᱚ ᱫᱚᱦᱚ ᱟᱠᱟᱫᱼᱟ᱾ ᱟᱫᱚ ᱚᱱᱠᱟᱛᱮ ᱩᱱᱠᱩ ᱫᱚ ᱞᱟᱛᱟᱨ ᱜᱷᱟᱴ ᱨᱮ ᱟᱨ ᱩᱱᱠᱩ ᱯᱟᱨᱠᱚᱢ ᱦᱟᱱᱟᱥ ᱠᱚᱫᱚ ᱪᱮᱛᱟᱱ ᱜᱷᱟᱴ ᱨᱮ᱾ ᱚᱱᱟᱛᱮ ᱥᱩᱡᱩᱛ ᱥᱟᱠᱟᱢ ᱨᱮᱱᱟᱜ ᱞᱟᱹᱠᱛᱤ ᱦᱚᱸ ᱡᱟᱦᱟᱸ ᱞᱮᱠᱟ ᱱᱤᱛᱚᱜ ᱡᱟᱦᱟᱸ ᱞᱮᱠᱟ ᱱᱟᱦᱟᱜ ᱡᱟᱦᱟᱸᱭ ᱦᱚᱲ ᱠᱚᱠᱚ ᱵᱤᱴᱞᱟᱦᱟᱜ ᱠᱟᱱᱟ, ᱡᱟᱦᱟᱸ ᱞᱮᱠᱟ ᱱᱟᱦᱟᱜ ᱠᱷᱨᱤᱥᱴᱤᱭᱟᱱᱚᱜ ᱠᱟᱱᱟ ᱠᱚ, ᱥᱟᱱᱛᱟᱲ ᱠᱚᱜᱮ ᱡᱟᱦᱟᱸ ᱞᱮᱠᱟ ᱠᱚ ᱠᱷᱨᱤᱥᱴᱤᱭᱟᱱᱚᱜ ᱠᱟᱱᱟ, ᱚᱱᱠᱟ ᱜᱮ ᱥᱮᱸᱜᱮᱞ ᱚᱵᱷᱤᱡᱟᱱ ᱥᱮᱱ ᱠᱚ ᱪᱟᱞᱟᱜ ᱠᱟᱱᱟ᱾ ᱡᱟᱦᱟᱸ ᱞᱮᱠᱟ ᱵᱷᱟᱸᱰᱟᱱ ᱠᱚᱨᱮ, ᱡᱟᱦᱟᱸ ᱞᱮᱠᱟ ᱵᱤᱦᱟ ᱵᱟᱯᱞᱟ ᱠᱚᱨᱮ ᱦᱟᱺᱰᱤ ᱠᱚ ᱵᱟᱝ ᱠᱚ ᱪᱚᱰᱚᱨᱮᱜᱼᱟ, ᱢᱟᱱᱮ ᱚᱱᱠᱟᱱ ᱦᱚᱲ ᱫᱚ ᱱᱟᱦᱟᱜ ᱟᱯᱮᱭᱟᱜ ᱜᱷᱟᱴ ᱨᱮᱫᱚ ᱱᱟᱦᱟᱜ ᱪᱮᱫ ᱞᱮᱠᱟ ᱯᱮ ᱛᱩᱯᱩ ᱦᱚᱪᱚ ᱟᱠᱚ ᱠᱟᱱᱟ ᱥᱮ ᱱᱟᱦᱟᱜ ᱵᱟᱝ ᱜᱮ ᱱᱟᱦᱟᱜ? ᱟᱫᱚ ᱢᱟᱹᱡᱷᱤ ᱪᱮᱛᱟᱱ ᱨᱮ, ᱜᱚᱨᱟᱢ ᱢᱟᱹᱡᱷᱤ ᱪᱮᱛᱟᱱ ᱨᱮ ᱱᱚᱣᱟ ᱠᱟᱛᱷᱟ ᱫᱚᱭ ᱱᱤᱨᱵᱷᱚᱨᱮᱜᱼᱟ ᱵᱮᱴᱟ᱾ ᱜᱚᱨᱟᱢ ᱢᱟᱹᱡᱷᱤ ᱡᱩᱫᱤ ᱥᱩᱡᱩᱛ ᱥᱟᱠᱟᱢ ᱩᱱᱤ ᱦᱚᱲ ᱚᱰᱚᱠᱚᱜ ᱢᱟᱲᱟᱝ ᱨᱮ ᱟᱞᱮᱭᱟᱜ ᱢᱩᱠᱟᱹᱢ ᱨᱮ ᱥᱮᱴᱮᱨ ᱠᱮᱜᱼᱟ, ᱚᱱᱟ ᱫᱚ ᱢᱩᱠᱟᱹᱢ ᱨᱮᱱᱟᱜ ᱱᱚᱣᱟ ᱫᱚ ᱫᱚᱨᱵᱟᱨ ᱦᱩᱭᱩᱜᱼᱟ, ᱜᱷᱟᱴ ᱨᱮᱫᱚ ᱵᱟᱝᱟ᱾ ᱜᱷᱟᱴ ᱨᱮᱢᱟ ᱟᱢᱫᱟ ᱦᱚᱲ ᱠᱚ ᱥᱮᱴᱮᱨᱚᱜᱼᱟ, ᱚᱠᱟ ᱨᱮᱦᱚᱸ ᱵᱟᱢ ᱥᱟᱵ ᱫᱟᱲᱮᱭᱟᱜᱼᱟ᱾ ᱜᱷᱟᱴ ᱨᱮᱫᱚ ᱠᱷᱟᱹᱞᱤ ᱜᱟᱹᱫᱤ ᱢᱟᱹᱡᱷᱤ, ᱜᱟᱹᱫᱤ ᱯᱟᱨᱜᱟᱱᱟ, ᱜᱷᱟᱴ ᱢᱟᱹᱡᱷᱤ, ᱜᱷᱟᱴ ᱯᱟᱨᱜᱟᱱᱟ, ᱱᱤᱠᱩ ᱦᱚᱲ ᱛᱮᱜᱮ ᱢᱮᱱᱟᱜ, ᱯᱩᱱ ᱦᱚᱲ ᱜᱮ ᱢᱮᱱᱟᱜ ᱠᱚᱣᱟ, ᱟᱨ ᱥᱚᱦᱚᱨ ᱞᱟᱹᱜᱤᱫ ᱠᱚᱲᱟ ᱠᱚ ᱢᱮᱱᱟᱜ ᱠᱚᱣᱟ᱾ ᱛᱚᱵᱮ ᱢᱩᱠᱟᱹᱢ ᱨᱮᱫᱚ ᱯᱟᱨᱜᱟᱱᱟ ᱢᱚᱦᱚᱞ ᱢᱮᱱᱟᱜᱼᱟ, ᱟᱨ ᱚᱸᱰᱮ ᱫᱚ ᱱᱩᱠᱩ ᱠᱚ ᱟᱠᱚᱴ ᱫᱟᱲᱮᱭᱟᱠᱚᱣᱟ᱾ ᱟᱠᱚᱴ ᱠᱟᱛᱮ ᱢᱟᱹᱡᱷᱤ ᱦᱟᱲᱟᱢ ᱚᱞ ᱠᱟᱛᱮ ᱮᱢ ᱞᱮᱠᱷᱟᱱ ᱟᱠᱚᱴᱮᱭᱟ ᱠᱚ, ᱟᱨ ᱚᱸᱰᱮ ᱫᱚᱨᱵᱟᱨ ᱠᱟᱛᱮ ᱩᱱᱤ ᱚᱠᱟ ᱜᱷᱟᱴ ᱨᱮ ᱩᱢᱟᱭ ᱟᱨ ᱪᱮᱫ ᱫᱷᱚᱨᱚᱢ ᱨᱤᱱᱤᱡ ᱦᱚᱲ ᱠᱟᱱᱟᱭ, ᱚᱱᱟ ᱦᱚᱸᱠᱚ ᱵᱟᱪᱷᱟᱣ ᱛᱟᱭᱟ ᱟᱨ ᱜᱷᱟᱴ ᱨᱮᱠᱚ ᱩᱫᱩᱜ ᱟᱭᱟ᱾ ᱟᱨ ᱤᱱᱟᱹ ᱥᱟᱶᱛᱮ ᱱᱚᱰᱮ ᱤᱧ ᱥᱟᱞᱟᱜ ᱛᱮ ᱟᱨ ᱢᱤᱫ ᱜᱚᱢᱠᱮ ᱢᱮᱱᱟᱜ ᱠᱤᱱᱟ, ᱡᱟᱦᱟᱸᱭ ᱫᱚ ᱱᱟᱦᱟᱜ ᱰᱩᱠᱨᱟᱹ ᱯᱟᱨᱜᱟᱱᱟ ᱜᱚᱢᱠᱮ ᱛᱤᱠᱤᱱ ᱱᱚᱰᱮ ᱢᱮᱱᱟᱜ ᱠᱤᱱᱟ᱾ ᱜᱚᱢᱠᱮ ᱡᱚᱦᱟᱨ᱾ ᱠᱟᱹᱴᱤᱡ ᱯᱩᱥ ᱛᱟᱞᱟᱝ ᱢᱮ᱾ ᱤᱱᱟᱹ ᱛᱟᱭᱚᱢ ᱟᱨ ᱢᱤᱫᱴᱤᱡ ᱠᱩᱠᱞᱤ ᱜᱚᱢᱠᱮ, ᱡᱟᱦᱟᱸ ᱞᱮᱠᱟ ᱛᱟᱦᱮᱸ ᱫᱚ ᱠᱟᱱᱟ ᱱᱟᱦᱟᱜ, ᱡᱮᱛᱮ ᱢᱤᱫ ᱦᱚᱲᱮ ᱜᱚᱡ ᱮᱱᱟ, ᱛᱚ ᱯᱩᱭᱞᱩ ᱱᱟᱦᱟᱜ ᱵᱚᱱ ᱛᱮᱞᱦᱟᱱᱚᱜ ᱠᱟᱱᱟ, ᱤᱱᱟᱹ ᱯᱚᱨᱮ ᱵᱚᱱ ᱡᱤᱞᱤᱧ ᱰᱟᱦᱟᱨ ᱵᱚᱱ ᱪᱟᱞᱟᱜ ᱠᱟᱱᱟ, ᱤᱱᱟᱹ ᱯᱚᱨᱮ ᱵᱷᱟᱸᱰᱟᱱ᱾ ᱚᱠᱟ ᱫᱚ ᱱᱟᱦᱟᱜ ᱱᱚᱣᱟ ᱡᱤᱱᱤᱥ ᱠᱚ ᱵᱷᱤᱛᱤᱨ ᱨᱮ ᱚᱠᱟ ᱫᱚ ᱱᱟᱦᱟᱜ ᱯᱩᱭᱞᱩ ᱠᱟᱹᱢᱤ, ᱚᱠᱟ 1 ᱱᱚᱢᱵᱚᱨ, 2 ᱱᱚᱢᱵᱚᱨ, 3, ᱚᱠᱟ ᱫᱚ ᱱᱟᱦᱟᱜ ᱯᱩᱭᱞᱩ ᱠᱟᱹᱢᱤ? ᱜᱚᱡ ᱜᱩᱨ ᱞᱮᱱᱠᱷᱟᱱ ᱵᱮᱴᱟ, ᱵᱷᱟᱸᱰᱟᱱ ᱛᱮᱞᱱᱟᱦᱟᱱ ᱨᱮᱱᱟᱜ ᱞᱟᱹᱠᱛᱤ ᱢᱮᱱᱟᱜᱼᱟ᱾ ᱟᱨ ᱱᱟᱹᱭ ᱛᱮᱫᱚ ᱢᱩᱪᱟᱹᱫ ᱠᱟᱹᱢᱤ ᱠᱟᱱᱟ᱾ ᱚᱱᱮ ᱞᱤᱧ ᱞᱟᱹᱭ ᱠᱮᱫ, ᱱᱚᱣᱟ ᱢᱟᱲᱟᱝ ᱨᱮ ᱢᱤᱫᱴᱮᱱ ᱞᱤᱧ ᱛᱷᱩᱛᱤ ᱟᱠᱟᱫᱼᱟ ᱱᱟᱦᱟᱜ, ᱚᱱᱟ ᱨᱮ ᱥᱟᱞᱟᱭ ᱯᱮ, ᱚᱱᱟ ᱫᱚ ᱢᱩᱪᱟᱹᱫ ᱠᱟᱹᱢᱤ, ᱚᱠᱟ ᱠᱷᱚᱱᱮ ᱦᱮᱡ ᱟᱠᱟᱱᱟ ᱚᱸᱰᱮ ᱨᱩᱣᱟᱹᱲᱟᱭ᱾ ᱛᱚ ᱠᱟᱛᱷᱟ ᱦᱩᱭᱮᱱᱟ, ᱡᱟᱦᱟᱸᱭᱮ ᱜᱚᱡ ᱮᱱᱟ, ᱩᱱᱤ ᱫᱚᱠᱚ ᱵᱷᱟᱸᱰᱟᱱᱮᱭᱟ᱾ ᱟᱨ ᱛᱮᱱ ᱱᱟᱦᱟᱱ ᱫᱚ, ᱚᱱᱟ ᱫᱚ ᱟᱹᱰᱤ ᱦᱚᱲ ᱠᱚ ᱢᱮᱱᱮᱜᱼᱟ, ᱵᱟᱝᱟ, ᱛᱮᱞ ᱱᱟᱦᱟᱱ᱾ ᱭᱟ, ᱛᱮᱞ ᱱᱟᱦᱟᱱ ᱠᱚᱫᱚ ᱚᱱᱟ ᱫᱚ ᱵᱟᱝ ᱠᱟᱱᱟ᱾ ᱚᱱᱟ ᱫᱚ ᱧᱩᱛᱩᱢ ᱧᱩᱢ ᱧᱩᱢ ᱛᱮᱜᱮ ᱠᱚ ᱮᱴᱟᱜ ᱤᱫᱤ ᱠᱮᱜᱼᱟ᱾ ᱛᱮᱞ ᱱᱟᱦᱟᱱ ᱠᱚᱫᱚ ᱵᱟᱝ ᱠᱟᱱᱟ ᱟᱵᱚᱣᱟᱜ ᱫᱚ᱾ ᱚᱱᱟ ᱫᱚ ᱛᱮᱱ ᱱᱟᱦᱟᱱ᱾ ᱡᱩᱫᱤ ᱟᱹᱛᱩ ᱨᱮ ᱠᱟᱢ ᱠᱟᱡᱽ ᱢᱮᱱᱟᱜᱼᱟ, ᱡᱩᱫᱤ ᱟᱹᱛᱩ ᱨᱮ ᱵᱤᱦᱟ ᱵᱟᱯᱞᱟ ᱢᱮᱱᱟᱜᱼᱟ, ᱮᱱᱠᱷᱟᱱ ᱛᱮᱦᱮᱧ ᱴᱚᱞᱟ ᱨᱮ ᱜᱟᱯᱟ ᱟᱸᱜᱟ ᱞᱮᱱᱠᱷᱟᱱ ᱠᱚ ᱵᱚᱞᱚᱱᱟ ᱵᱟᱹᱨᱭᱟᱹᱛ ᱠᱚ, ᱟᱨ ᱛᱮᱦᱮᱧ ᱢᱤᱫᱴᱟᱝ ᱦᱚᱲᱮ ᱜᱚᱡ ᱟᱠᱟᱱᱟ, ᱚᱱᱟ ᱴᱷᱟᱶ ᱨᱮᱫᱚ ᱪᱮᱫ ᱵᱚᱱ ᱪᱤᱠᱟᱹᱭᱟ? ᱛᱮᱱ ᱱᱟᱦᱟᱱ ᱠᱟᱹᱢᱤ ᱞᱮᱠᱷᱟᱱ ᱵᱚᱸᱜᱟ ᱵᱩᱨᱩ ᱠᱚ, ᱵᱚᱸᱜᱟ ᱵᱩᱨᱩ ᱠᱚ ᱥᱤᱫᱷᱚᱜ ᱛᱟᱵᱟ, ᱜᱚᱨᱟᱢ ᱵᱚᱸᱜᱟ ᱠᱚ ᱥᱤᱫᱷᱚᱜᱼᱟ, ᱟᱨ ᱦᱟᱹᱱᱠᱩ, ᱩᱱᱠᱩ ᱵᱟᱹᱨᱭᱟᱹᱛ ᱠᱚᱵᱚᱱ ᱫᱟᱨᱟᱢ ᱫᱟᱲᱮᱭᱟᱠᱚᱣᱟ᱾ ᱟᱫᱚ ᱚᱱᱟ ᱫᱚᱠᱚ ᱛᱮᱱ ᱦᱟᱱᱛᱟᱲ ᱠᱟᱜᱼᱟ᱾ ᱟᱨ ᱵᱟᱠᱷᱟᱱ ᱫᱚ ᱟᱥᱟᱢᱤᱭᱟᱜ ᱜᱮ ᱪᱚ ᱱᱟᱦᱟᱜ ᱪᱮᱫ ᱠᱟᱹᱢᱤ ᱨᱮ ᱪᱚ ᱮᱴᱠᱮᱴᱚᱬᱮ ᱢᱮᱱᱟᱜ, ᱚᱱᱟ ᱛᱮᱠᱚ ᱛᱮᱱ ᱦᱟᱱᱛᱟᱲᱟ᱾ ᱚᱱᱟ ᱫᱚ ᱞᱮᱸᱜᱟ ᱛᱤ ᱛᱮ, ᱛᱮᱱ ᱱᱟᱦᱟᱱ ᱨᱮᱫᱚ ᱞᱮᱸᱜᱟ ᱛᱤ ᱛᱮᱠᱚ ᱠᱟᱹᱢᱤᱭᱟ, ᱟᱨ ᱵᱷᱟᱸᱰᱟᱱ ᱨᱮᱫᱚ ᱡᱚᱡᱚᱢ ᱛᱤ ᱛᱮᱠᱚ ᱠᱟᱹᱢᱤᱭᱮᱫᱼᱟ᱾ ᱛᱚ ᱚᱱᱟ ᱠᱷᱟᱹᱛᱤᱨ ᱦᱚᱲ ᱵᱟᱠᱚ ᱵᱩᱡᱷᱟᱹᱣᱮᱫᱼᱟ ᱡᱮ ᱢᱮᱱᱟ ᱠᱚ ᱛᱮᱱ ᱱᱟᱦᱟᱱ ᱫᱚ ᱟᱹᱰᱤ ᱢᱟᱨᱟᱝ ᱡᱤᱱᱤᱥ ᱠᱟᱱᱟ, ᱛᱮᱱ ᱱᱟᱦᱟᱱ ᱫᱚ ᱟᱹᱰᱤ ᱢᱟᱨᱟᱝ ᱡᱤᱱᱤᱥ ᱫᱚ ᱵᱟᱝᱟ, ᱛᱮᱱ ᱦᱟᱱᱛᱟᱲᱟᱵᱚᱱ᱾ ᱪᱮᱫ ᱠᱷᱟᱹᱛᱤᱨ? ᱡᱮ ᱮᱴᱠᱮᱴᱚᱬᱮ ᱜᱟᱯᱟ ᱢᱮᱱᱟᱜᱼᱟ, ᱚᱱᱟ ᱠᱷᱟᱹᱛᱤᱨ ᱛᱮᱱ ᱱᱟᱦᱟᱱ᱾ ᱟᱨ ᱵᱷᱟᱸᱰᱟᱱ ᱫᱚ ᱫᱮᱠᱷᱚ ᱵᱮᱴᱟ, ᱵᱷᱟᱸᱰᱟᱱ ᱨᱮᱱᱟᱜ ᱵᱤᱱᱛᱤ ᱡᱚᱛᱚ ᱵᱤᱱᱛᱤ ᱠᱷᱚᱱ ᱥᱮᱬᱟ ᱵᱤᱱᱛᱤ᱾ ᱪᱤᱠᱟᱹᱛᱮ? ᱱᱚᱣᱟ ᱚᱛ ᱡᱟᱱᱟᱢ, ᱫᱷᱩᱵᱤ ᱡᱟᱱᱟᱢ, ᱢᱟᱹᱱᱢᱤ ᱡᱟᱱᱟᱢ, ᱡᱤᱱᱛᱤ ᱯᱤᱯᱤᱲᱤ ᱡᱚᱛᱚ ᱡᱟᱱᱟᱢ ᱯᱚᱨᱮ ᱦᱟᱹᱨᱤᱡ, ᱟᱨ ᱩᱱᱤ ᱱᱟᱹᱭᱛᱮ ᱟᱹᱣᱨᱤ ᱨᱩᱣᱟᱹᱲ ᱦᱟᱹᱨᱤᱡ, ᱚᱱᱟ ᱫᱚ ᱵᱤᱱᱛᱤ ᱢᱮᱱᱟᱜᱼᱟ᱾ ᱟᱨ ᱚᱸᱰᱮ ᱥᱟᱱᱟᱢ ᱠᱟᱛᱷᱟ ᱚᱱᱟ ᱫᱚᱠᱚ ᱵᱤᱱᱛᱤᱭᱟ᱾ ᱵᱷᱟᱸᱰᱟᱱ ᱵᱤᱱᱛᱤ ᱨᱮᱫᱚ ᱥᱟᱱᱟᱢ ᱵᱤᱱᱛᱤ ᱢᱮᱱᱟᱜᱼᱟ᱾ ᱡᱮᱢᱛᱤ ᱡᱚᱢᱥᱤᱢ ᱵᱤᱱᱛᱤ ᱫᱚ ᱢᱤᱫᱴᱟᱝ ᱯᱟᱹᱨᱤᱥ ᱨᱮᱱ ᱵᱚᱸᱜᱟ ᱵᱩᱨᱩ ᱠᱚ ᱵᱤᱱᱛᱤᱭᱟᱠᱚᱣᱟ᱾ ᱦᱮᱸ, ᱪᱷᱩᱛ ᱪᱷᱟᱹᱴᱭᱟᱹᱨ ᱨᱮᱫᱚ ᱢᱤᱫᱴᱟᱝ ᱦᱚᱲᱟᱜ ᱡᱚᱱᱢᱚ ᱯᱟᱹᱨᱤᱥ, ᱡᱚᱱᱢᱚ ᱠᱟᱛᱷᱟ ᱠᱚ ᱵᱤᱱᱛᱤᱭᱟ, ᱚᱱᱟ ᱫᱚ ᱵᱟᱝ᱾ ᱵᱷᱟᱸᱰᱟᱱ ᱫᱚ ᱡᱟᱱᱟᱢᱚᱜ ᱠᱷᱟᱱ ᱜᱩᱡᱩᱜ ᱦᱟᱹᱨᱤᱡ᱾ ᱪᱤᱠᱟᱹᱛᱮ? ᱩᱱᱤ ᱟᱸᱡᱽᱞᱮ ᱪᱟᱣᱞᱮ ᱟᱹᱜᱩ ᱞᱮᱜᱼᱟᱭ, ᱟᱨ ᱟᱸᱡᱽᱞᱮ ᱪᱟᱣᱞᱮ ᱤᱫᱤ ᱠᱟᱛᱮ, ᱵᱟᱝ, ᱟᱸᱡᱽᱞᱮ ᱦᱩᱲᱩ ᱟᱹᱜᱩ ᱞᱮᱜᱼᱟᱭ, ᱟᱸᱡᱽᱞᱮ ᱦᱩᱲᱩ ᱤᱫᱤ ᱠᱟᱛᱮ ᱨᱩᱣᱟᱹᱲ ᱠᱟᱱᱟᱭ᱾ ᱮᱱᱠᱷᱟᱱ ᱱᱚᱣᱟ ᱢᱨᱤᱛᱛᱤᱠᱟ ᱨᱮᱱᱟᱜ ᱩᱱᱤᱭᱟᱜ ᱫᱚ ᱢᱟᱱᱮ ᱠᱷᱮᱞ ᱠᱷᱚᱛᱚᱢᱮᱱᱟ, ᱢᱮᱱᱟ ᱩᱱᱤᱭᱟᱜ ᱫᱚ ᱪᱟᱵᱟᱭᱮᱱᱟ᱾ ᱥᱮᱨ ᱪᱟᱵᱟᱭᱮᱱᱟ᱾ ᱢᱟᱱᱮ ᱟᱹᱵᱤᱱᱟᱜ ᱢᱮᱱ ᱫᱚ ᱱᱟᱦᱟᱜ ᱢᱩᱪᱟᱹᱫ ᱫᱚ ᱱᱟᱦᱟᱜ ᱯᱩᱨᱟᱹ ᱡᱤᱞᱤᱧ ᱰᱟᱦᱟᱨ᱾ ᱮᱠᱫᱚᱢ ᱡᱤᱞᱤᱧ ᱰᱟᱦᱟᱨ, ᱚᱱᱟ ᱫᱚ ᱢᱩᱪᱟᱹᱫ ᱠᱟᱹᱢᱤ ᱠᱟᱱᱟ᱾ ᱵᱷᱟᱸᱰᱟᱱ ᱫᱚ ᱮᱴᱠᱮᱴᱚᱬᱮ ᱛᱟᱦᱮᱱ ᱠᱷᱟᱱ, ᱵᱟᱝᱟ, ᱛᱮᱱ ᱱᱟᱦᱟᱱ ᱫᱚ ᱮᱴᱠᱮᱴᱚᱬᱮ ᱛᱟᱦᱮᱱ ᱠᱷᱟᱱ ᱛᱮᱱ ᱱᱟᱦᱟᱱᱚᱜ ᱯᱮ, ᱵᱟᱝᱠᱷᱟᱱ ᱫᱚ ᱛᱮᱱ ᱱᱟᱦᱟᱱ ᱞᱟᱹᱠᱛᱤ ᱵᱟᱝ ᱠᱟᱱᱟ᱾ 10 ᱫᱤᱱ ᱠᱷᱚᱱ, ᱢᱟᱱᱮ 13 ᱫᱤᱱ ᱨᱮ ᱵᱷᱟᱸᱰᱟᱱ ᱦᱩᱭ ᱞᱮᱱᱠᱷᱟᱱ ᱟᱵᱚᱣᱟᱜ ᱫᱚ ᱵᱤᱱᱛᱤ ᱨᱮ ᱢᱮᱱᱟᱜᱼᱟ ᱱᱚᱣᱟ᱾ ᱟᱨ 13 ᱫᱤᱱ ᱦᱤᱞᱳᱜ ᱛᱮᱫᱚ ᱵᱷᱟᱹᱰᱟᱹᱨᱤ ᱵᱚᱱᱫ ᱠᱟᱛᱮ ᱵᱟᱯᱞᱟ ᱠᱟᱹᱢᱤ ᱵᱚᱱ ᱥᱟᱹᱛ ᱛᱟᱨᱟᱭᱟ, ᱡᱩᱫᱤ ᱢᱟᱨᱮ ᱵᱟᱯᱞᱟ ᱠᱚ ᱛᱟᱦᱮᱱᱟ᱾